ᱱᱚᱣᱟ ᱫᱚ ᱴᱤ ᱴᱨᱟᱭᱤᱵᱽᱥ ᱮᱱᱰ ᱟᱹᱫᱤᱵᱟᱹᱥᱤᱥ᱾ ᱱᱚᱰᱮ ᱫᱚ ᱵᱟᱨᱭᱟ ᱠᱚᱢᱤᱭᱩᱱᱤᱴᱤ ᱨᱮᱱ ᱦᱚᱲ ᱠᱚ ᱥᱟᱵ ᱟᱠᱟᱱᱟ᱾ ᱚᱠᱚᱭ ᱫᱚ ᱵᱟᱜᱟᱱ ᱨᱮᱠᱚ ᱛᱟᱦᱮᱱ ᱠᱟᱱᱟ ᱩᱱᱠᱩ ᱦᱚᱸ, ᱟᱨ ᱚᱠᱚᱭ ᱫᱚ ᱟᱹᱫᱤᱵᱟᱹᱥᱤ ᱠᱟᱱᱟ ᱠᱚ, ᱚᱠᱚᱭ ᱫᱚ ᱟᱹᱫᱤᱵᱟᱹᱥᱤ ᱛᱷᱚᱠ ᱨᱮᱱ ᱦᱚᱲ ᱠᱟᱱᱟ ᱠᱚ, ᱡᱟᱹᱥᱛᱤ ᱠᱟᱭᱛᱮᱧ ᱢᱮᱱ ᱠᱮᱭᱟ ᱥᱟᱱᱛᱟᱞ, ᱳᱨᱟᱣ, ᱢᱩᱱᱰᱟ, ᱵᱤᱥᱮᱥ ᱠᱟᱭᱛᱮ᱾ ᱟᱨ ᱴᱤ ᱴᱨᱟᱭᱤᱵᱽᱥ ᱮᱢ ᱢᱮᱱ ᱞᱮᱠᱷᱟᱱ ᱜᱳᱣᱟᱞᱟ, ᱥᱳᱣᱟᱞᱟ, ᱛᱮᱞᱤ, ᱥᱤᱞᱤ, ᱟᱭᱢᱟ ᱰᱷᱮᱨ ᱡᱟᱹᱛ ᱢᱮᱱᱟᱜ ᱠᱚᱣᱟ ᱪᱟ ᱡᱚᱱᱚᱡᱟᱹᱛᱤ ᱨᱮ᱾ ᱛᱚ ᱥᱳ ᱱᱚᱣᱟ ᱫᱚ ᱵᱤᱥᱮᱥ ᱟᱹᱫᱤᱵᱟᱹᱥᱤ ᱦᱚᱸ ᱵᱟᱝ ᱠᱟᱱᱟ, ᱵᱤᱥᱮᱥ ᱴᱤ ᱴᱨᱟᱭᱤᱵᱽᱥ ᱦᱚᱸ ᱵᱟᱝ ᱠᱟᱱᱟ, ᱱᱚᱣᱟ ᱫᱚ ᱠᱚᱢᱵᱟᱭᱤᱱ ᱴᱤ ᱴᱨᱟᱭᱤᱵᱽᱥ ᱮᱱᱰ ᱟᱹᱫᱤᱵᱟᱹᱥᱤ ᱠᱚ ᱛᱟᱞᱟᱨᱮ ᱢᱤᱫᱴᱮᱱ ᱯᱞᱟᱴᱯᱷᱚᱨᱢ ᱠᱚ ᱵᱮᱱᱟᱣ ᱠᱟᱫᱟ, ᱚᱠᱟᱴᱟᱜ ᱯᱞᱟᱴᱯᱷᱚᱨᱢ ᱨᱮ ᱛᱟᱦᱮᱸ ᱠᱟᱛᱮ ᱜᱤᱫᱽᱨᱟᱹ ᱥᱩᱵᱤᱫᱷᱟ, ᱡᱮᱢᱚᱱ ᱱᱮᱥᱱᱮᱞ ᱞᱮᱵᱮᱞ ᱨᱮ ᱪᱟᱢᱯᱤᱭᱟᱱ ᱠᱚ ᱦᱩᱭ ᱫᱟᱲᱮᱭᱟᱜᱼᱟ, ᱱᱚᱝᱠᱟᱱᱟᱜ᱾ ᱯᱷᱩᱴᱵᱚᱞ ᱴᱩᱨᱱᱟᱢᱮᱱᱴ ᱵᱤᱥᱮᱥ ᱠᱟᱭᱛᱮ ᱟᱹᱫᱤᱵᱟᱹᱥᱤ ᱟᱨ ᱴᱤ ᱴᱨᱟᱭᱤᱵᱽᱥ ᱠᱚ ᱞᱟᱹᱜᱤᱫ ᱛᱮ ᱚᱠᱟ ᱴᱩᱨᱱᱟᱢᱮᱱᱴ ᱚᱨᱜᱟᱱᱟᱭᱤᱡᱽ ᱠᱟᱱᱟ, ᱟᱨ ᱚᱱᱟ ᱴᱩᱨᱱᱟᱢᱮᱱᱴ ᱫᱚ LAC ᱞᱮᱵᱮᱞ ᱨᱮ ᱥᱴᱮᱴ ᱜᱚᱵᱷᱢᱮᱱᱴᱟᱜ ᱚᱨᱰᱟᱨ ᱞᱮᱠᱟᱛᱮ ᱥᱮ ᱩᱱᱠᱩᱣᱟᱜ ᱰᱟᱭᱨᱮᱠᱥᱚᱱ ᱞᱮᱠᱟᱛᱮ ᱪᱟᱞᱟᱜ ᱠᱟᱱᱟ, Sports and Youth Welfare Department under ᱨᱮ᱾ ᱟᱫᱚ ᱛᱤᱦᱤᱧ ᱱᱚᱣᱟ ᱠᱳᱠᱲᱟᱡᱷᱟᱨ LAC under ᱨᱮ ᱳᱯᱮᱱᱤᱝ ᱦᱩᱭᱱᱟ᱾ LAC ᱨᱮᱱ ᱟᱹᱰᱤ ᱢᱟᱱᱚᱛᱟᱱ MLA ᱥᱨᱤᱡᱩᱛ ᱞᱚᱨᱮᱱᱥ ᱤᱥᱞᱟᱨᱤ ᱱᱚᱣᱟ ᱠᱷᱮᱞᱟᱭ ᱳᱯᱮᱱᱤᱝ ᱦᱚᱴᱚ ᱠᱟᱫᱟ᱾ ᱟᱨ ᱱᱚᱣᱟ ᱠᱷᱮᱞᱟ ᱫᱚ ᱟᱱᱰᱟᱨ 17 ᱠᱷᱮᱞᱟ ᱠᱟᱱᱟ᱾ ᱟᱨ ᱱᱚᱣᱟ ᱟᱱᱰᱟᱨ 17 ᱤᱭᱟᱨᱥ ᱠᱷᱮᱞᱟ ᱠᱟᱱᱟ᱾ ᱛᱚ ᱱᱚᱣᱟ ᱠᱷᱮᱞᱟ ᱨᱮᱭᱟᱜ ᱢᱮᱱ ᱢᱚᱠᱥᱚᱫ ᱠᱟᱱᱟ ᱡᱮ ᱟᱹᱫᱤᱵᱟᱹᱥᱤ ᱵᱚᱭᱦᱟ ᱠᱚ ᱥᱮ ᱟᱹᱫᱤᱵᱟᱹᱥᱤ ᱛᱷᱚᱠ ᱨᱮ ᱛᱤᱱᱟᱹᱜ ᱡᱟᱹᱛ ᱢᱮᱱᱟᱜ ᱵᱚᱱᱟ ᱟᱨ ᱪᱟ ᱡᱚᱱᱚᱡᱟᱹᱛᱤ ᱛᱷᱚᱠ ᱨᱮ ᱛᱤᱱᱟᱹᱜ ᱡᱟᱹᱛ ᱢᱮᱱᱟᱜ ᱠᱚᱣᱟ, ᱱᱩᱠᱩ ᱡᱟᱹᱛ ᱠᱷᱚᱱᱟᱜ ᱚᱠᱚᱭ ᱠᱚᱫᱚ ᱴᱮᱞᱮᱱᱴ ᱜᱤᱫᱽᱨᱟᱹ ᱠᱚ ᱢᱮᱱᱟᱜ ᱠᱚᱣᱟ ᱵᱚᱞ ᱠᱷᱮᱞᱟᱭ ᱞᱟᱹᱜᱤᱫ ᱛᱮ, ᱱᱩᱠᱩ ᱠᱚ ᱵᱟᱪᱷᱟᱣ ᱩᱰᱩᱠᱮᱫ ᱠᱚᱣᱟ ᱠᱚ᱾ ᱟᱨ ᱩᱱᱠᱩ ᱫᱚ ᱢᱤᱫᱴᱮᱱ ᱯᱞᱟᱴᱯᱷᱚᱨᱢ ᱮᱢᱟ ᱠᱚ ᱜᱚᱴᱟᱭ ᱠᱟᱱᱟ, ᱚᱠᱟᱴᱟᱜ ᱯᱞᱟᱴᱯᱷᱚᱨᱢ ᱨᱮᱫᱚ ᱩᱱᱠᱩ ᱜᱤᱫᱽᱨᱟᱹ ᱛᱟᱦᱮᱸ ᱠᱟᱛᱮ ᱟᱠᱚᱣᱟᱜ ᱥᱯᱳᱨᱴᱥ ᱠᱮᱨᱤᱭᱟᱨ ᱠᱚ ᱵᱤᱞᱰᱤᱝ ᱫᱟᱲᱮᱭᱟᱜᱼᱟ᱾ ᱛᱚ ᱚᱱᱟ ᱤᱭᱟᱹᱛᱮ ᱛᱮᱦᱮᱧ ᱱᱚᱣᱟ ᱫᱷᱚᱱᱯᱩᱨ ᱯᱞᱮᱜᱨᱟᱣᱩᱱᱰ ᱨᱮ 10, 11, 12, ᱯᱮ ᱫᱤᱱ ᱱᱚᱰᱮ ᱠᱚᱢᱯᱤᱴᱤᱥᱚᱱ ᱦᱩᱭᱩᱜᱼᱟ᱾ ᱟᱨ ᱱᱚᱰᱮ ᱠᱷᱚᱱ ᱢᱤᱫᱴᱮᱡ LAC ᱞᱮᱵᱮᱞ ᱨᱮ ᱴᱤᱢ ᱵᱮᱱᱟᱣ ᱩᱰᱩᱠᱚᱜᱼᱟ᱾ ᱛᱚ ᱟᱥ ᱞᱮ ᱫᱚᱦᱚᱭᱟ ᱟᱞᱮ ᱚᱨᱜᱟᱱᱟᱭᱡᱤᱝ ᱠᱚᱢᱤᱴᱤ ᱥᱮᱱ ᱠᱷᱚᱱ ᱡᱮ ᱜᱤᱫᱽᱨᱟᱹ ᱢᱚᱡᱽ ᱠᱚ ᱠᱷᱮᱞᱟᱭᱟ, ᱨᱮᱯᱷᱟᱨᱤ ᱢᱚᱡᱽ ᱜᱮ ᱠᱷᱮᱞᱟ ᱠᱚ ᱪᱟᱞᱟᱣᱟ, ᱟᱨ ᱢᱚᱡᱽ ᱢᱚᱡᱽ ᱜᱤᱫᱽᱨᱟᱹ ᱠᱚ ᱥᱤᱞᱮᱠᱥᱚᱱ ᱦᱚᱪᱚᱜᱼᱟ, ᱟᱨ ᱩᱱᱠᱩ ᱫᱚ ᱤᱱᱴᱟᱨ LAC ᱞᱮᱵᱮᱞ ᱨᱮ ᱠᱷᱮᱞᱟ ᱠᱚ ᱧᱟᱢ ᱥᱮᱫ ᱛᱮ ᱟᱠᱚᱣᱟᱜ ᱴᱮᱞᱮᱱᱴ ᱟᱨᱦᱚᱸ ᱤᱱᱴᱟᱨ LAC ᱞᱮᱵᱮᱞ ᱨᱮ ᱥᱳ ᱫᱟᱲᱮᱭᱟᱜᱼᱟ ᱠᱚ, ᱟᱨ ᱚᱱᱠᱟ ᱞᱮᱠᱟ ᱛᱮᱠᱚ ᱪᱟᱢᱯᱤᱭᱟᱱᱚᱜᱼᱟ᱾ ᱛᱚ ᱟᱞᱮ ᱟᱥᱚᱜ ᱟᱞᱮ ᱡᱮ ᱡᱳᱱᱟᱞ ᱞᱮᱵᱮᱞ ᱨᱮᱦᱚᱸ ᱡᱮᱢᱚᱱ ᱟᱞᱮᱭᱟᱜ ᱱᱚᱣᱟ LAC ᱠᱷᱚᱱᱟᱜ ᱟᱞᱮ ᱪᱟᱢᱯᱤᱭᱟᱱ ᱞᱮ ᱦᱩᱭᱩᱜ, ᱜᱤᱫᱽᱨᱟᱹ ᱠᱚ ᱦᱩᱭᱩᱜ ᱢᱟ, ᱟᱞᱮ ᱞᱮ ᱟᱥᱚᱜᱼᱟ᱾ ᱫᱚᱥᱟᱨ ᱱᱚᱢᱵᱚᱨ, ᱥᱴᱮᱴ ᱪᱟᱢᱯᱤᱭᱟᱱ ᱦᱚᱸ ᱡᱮᱢᱚᱱ ᱥᱟᱠᱥᱮᱥᱯᱷᱩᱞᱤ ᱡᱮᱢᱚᱱ ᱠᱚ ᱠᱷᱮᱞᱟ ᱫᱟᱲᱮᱭᱟᱜ, ᱱᱚᱣᱟ ᱡᱚᱛᱚ ᱦᱚᱲ ᱟᱥ ᱵᱚᱱ ᱫᱚᱦᱚᱭᱟ᱾ ᱡᱚᱛᱚ ᱜᱤᱫᱽᱨᱟᱹ ᱡᱮᱢᱚᱱ ᱠᱚ ᱩᱰᱩᱠ ᱦᱤᱡᱩᱜ, ᱯᱞᱟᱴᱯᱷᱚᱨᱢ ᱠᱚ ᱧᱟᱢ, ᱟᱨ ᱥᱯᱳᱨᱴᱥ ᱥᱮᱠᱴᱚᱨ ᱨᱮ ᱟᱵᱚᱨᱮᱱ ᱜᱤᱫᱽᱨᱟᱹ ᱠᱚ, ᱠᱩᱲᱤ ᱠᱚ, ᱠᱚᱲᱟ ᱠᱚ ᱛᱤᱱᱟᱹᱜ ᱢᱮᱱᱟᱜ ᱠᱚᱣᱟ, ᱡᱚᱛᱚ ᱜᱮ ᱟᱵᱚ ᱵᱚᱱ ᱞᱟᱦᱟ ᱤᱫᱤ ᱠᱚᱣᱟ, ᱱᱚᱣᱟ ᱟᱥ ᱞᱮ ᱫᱚᱦᱚᱭᱟ᱾ ᱟᱨ ᱜᱚᱵᱷᱚᱨᱱᱢᱮᱱᱴ ᱚᱠᱟᱴᱟᱜ ᱱᱚᱣᱟ ᱢᱤᱫᱴᱮᱡ ᱥᱩᱵᱤᱫᱷᱟᱭ ᱫᱚᱦᱚ ᱟᱠᱟᱫ ᱠᱷᱮᱞᱟ ᱨᱮᱭᱟᱜ, ᱛᱚ ᱟᱞᱮ ᱥᱮᱱ ᱠᱷᱚᱱ, ᱤᱧ ᱥᱮᱱ ᱠᱷᱚᱱ ᱡᱚᱦᱟᱨᱤᱧ ᱮᱢᱟᱣᱟᱭᱟ ᱡᱮ ᱡᱮᱱᱟᱨᱮᱞ ᱞᱮᱵᱮᱞ ᱠᱷᱚᱱᱟᱜ ᱟᱵᱚᱨᱮᱱ ᱡᱮᱦᱮᱛᱩ ᱟᱹᱫᱤᱵᱟᱹᱥᱤ ᱛᱷᱚᱠ ᱨᱮᱱ ᱡᱟᱹᱛ, ᱟᱹᱫᱤᱵᱟᱹᱥᱤ ᱛᱷᱚᱠ ᱨᱮ ᱛᱤᱱᱟᱹᱜ ᱡᱟᱹᱛ ᱢᱮᱱᱟᱜ ᱵᱚᱱᱟ, ᱟᱵᱚ ᱚᱯᱚᱨᱪᱩᱱᱤᱴᱤ ᱥᱩᱵᱤᱫᱷᱟ ᱵᱟᱵᱚᱱ ᱧᱟᱢᱮᱫ ᱠᱟᱱᱟ᱾ ᱛᱚ ᱱᱚᱣᱟ ᱢᱤᱫᱴᱮᱡ ᱥᱯᱮᱥᱟᱞ ᱥᱩᱵᱤᱫᱷᱟ ᱠᱚ ᱮᱢ ᱠᱟᱫᱟ᱾ ᱛᱚ ᱱᱚᱣᱟ ᱥᱩᱵᱤᱫᱷᱟ ᱥᱮᱫ ᱛᱮ ᱡᱮᱢᱚᱱ ᱟᱵᱚᱨᱮᱱ ᱜᱤᱫᱽᱨᱟᱹ ᱪᱮᱛᱟᱱ ᱠᱷᱚᱱ ᱟᱨᱚ ᱪᱮᱛᱟᱱ ᱠᱚ ᱪᱟᱞᱟᱜ ᱧᱮᱞᱮ ᱟᱥᱚᱜ ᱠᱟᱱᱟ᱾ ᱯᱨᱟᱭᱤᱡᱽ ᱪᱮᱫ ᱠᱚ ᱢᱮᱱᱟᱜᱼᱟ ᱱᱚᱰᱮ? ᱱᱚᱰᱮ ᱯᱨᱟᱭᱤᱡᱽ ᱫᱚ ᱡᱟᱦᱟᱱᱟᱜ ᱫᱚ ᱵᱟᱹᱱᱩᱜᱼᱟ, ᱥᱤᱞᱮᱠᱥᱚᱱ ᱴᱤᱢ ᱦᱩᱭᱩᱜᱼᱟ᱾ ᱛᱚ LAC ᱞᱮᱵᱮᱞ ᱨᱮ ᱚᱠᱟᱴᱟᱜ ᱠᱚᱢᱯᱤᱴᱤᱥᱚᱱ ᱦᱩᱭᱩᱜᱼᱟ, ᱢᱩᱪᱟᱹᱫ ᱨᱮ ᱵᱟᱨᱭᱟ ᱴᱤᱢ ᱦᱩᱭᱩᱜᱼᱟ ᱦᱟᱸᱜ᱾ ᱚᱱᱟ ᱵᱟᱨᱭᱟ ᱴᱤᱢ ᱨᱮ ᱡᱤᱛᱟᱹᱣ ᱟᱨ ᱦᱟᱨᱟᱣ ᱴᱤᱢ ᱛᱟᱦᱮᱱᱟ᱾ ᱡᱤᱛᱟᱹᱣ ᱴᱤᱢ ᱞᱟᱹᱜᱤᱫ ᱴᱨᱚᱯᱷᱤ ᱢᱮᱱᱟᱜᱼᱟ ᱞᱟᱹᱴᱩᱣᱟᱜ, ᱟᱨ ᱦᱟᱨᱟᱣ ᱴᱤᱢ ᱞᱟᱹᱜᱤᱫ ᱠᱟᱹᱴᱤᱡ ᱴᱨᱚᱯᱷᱤ ᱢᱮᱱᱟᱜᱼᱟ᱾ ᱤᱱᱟᱹᱜᱮ ᱢᱮᱱᱟᱜᱼᱟ, ᱟᱨ ᱮᱴᱟᱜ ᱯᱨᱟᱭᱤᱡᱽ ᱫᱚ ᱵᱟᱹᱱᱩᱜᱼᱟ᱾ ᱟᱨ ᱯᱞᱮᱭᱟᱨᱥ ᱠᱚ ᱡᱟᱥᱴ ᱞᱟᱭᱤᱴ ᱯᱷᱩᱰ ᱠᱚ ᱧᱟᱢᱟ ᱠᱚ, ᱚᱱᱟ ᱯᱨᱳᱵᱷᱟᱭᱤᱰ ᱠᱚ ᱧᱟᱢᱟ᱾ ᱛᱤᱱᱟᱹᱜ ᱱᱚᱰᱮ ᱠᱚ ᱯᱟᱨᱴᱤᱥᱤᱯᱮᱴᱟ ᱯᱞᱮᱭᱟᱨᱥ, ᱩᱱᱠᱩ ᱫᱚ ᱡᱚᱛᱚ ᱞᱟᱭᱤᱴ ᱯᱷᱩᱰ ᱯᱨᱳᱵᱷᱟᱭᱤᱰ ᱠᱚ ᱧᱟᱢᱟ᱾ ᱚᱱᱟ ᱫᱚ ᱴᱤ ᱴᱨᱟᱭᱤᱵᱽ ᱮᱠᱞᱟ ᱫᱚ ᱵᱟᱝ ᱠᱟᱱᱟ, ᱟᱹᱫᱤᱵᱟᱹᱥᱤ ᱨᱮᱭᱟᱜ ᱠᱟᱱᱟ᱾ ᱱᱚᱣᱟ ᱫᱚ ᱴᱤ ᱴᱨᱟᱭᱤᱵᱽᱥ ᱮᱱᱰ ᱟᱹᱫᱤᱵᱟᱹᱥᱤᱥ᱾ ᱱᱚᱰᱮ ᱫᱚ ᱵᱟᱨᱭᱟ ᱠᱚᱢᱤᱭᱩᱱᱤᱴᱤ ᱨᱮᱱ ᱦᱚᱲ ᱠᱚ ᱥᱟᱵ ᱟᱠᱟᱱᱟ᱾ ᱚᱠᱚᱭ ᱫᱚ ᱵᱟᱜᱟᱱ ᱨᱮᱠᱚ ᱛᱟᱦᱮᱱ ᱠᱟᱱᱟ ᱩᱱᱠᱩ ᱦᱚᱸ, ᱟᱨ ᱚᱠᱚᱭ ᱫᱚ ᱟᱹᱫᱤᱵᱟᱹᱥᱤ ᱠᱟᱱᱟ ᱠᱚ, ᱚᱠᱚᱭ ᱫᱚ ᱟᱹᱫᱤᱵᱟᱹᱥᱤ ᱛᱷᱚᱠ ᱨᱮᱱ ᱦᱚᱲ ᱠᱟᱱᱟ ᱠᱚ, ᱡᱟᱹᱥᱛᱤ ᱠᱟᱭᱛᱮᱧ ᱢᱮᱱ ᱠᱮᱭᱟ ᱥᱟᱱᱛᱟᱞ, ᱳᱨᱟᱣ, ᱢᱩᱱᱰᱟ, ᱵᱤᱥᱮᱥ ᱠᱟᱭᱛᱮ᱾ ᱟᱨ ᱴᱤ ᱴᱨᱟᱭᱤᱵᱽᱥ ᱮᱢ ᱢᱮᱱ ᱞᱮᱠᱷᱟᱱ ᱜᱳᱣᱟᱞᱟ, ᱥᱳᱣᱟᱞᱟ, ᱛᱮᱞᱤ, ᱥᱤᱞᱤ, ᱟᱭᱢᱟ ᱰᱷᱮᱨ ᱡᱟᱹᱛ ᱢᱮᱱᱟᱜ ᱠᱚᱣᱟ ᱪᱟᱨ ᱡᱚᱱᱚᱡᱟᱛᱤ ᱨᱮ᱾ ᱛᱚ ᱥᱳ ᱱᱚᱣᱟ ᱫᱚ ᱵᱤᱥᱮᱥ ᱟᱹᱫᱤᱵᱟᱹᱥᱤ ᱦᱚᱸ ᱵᱟᱝ ᱠᱟᱱᱟ, ᱵᱤᱥᱮᱥ ᱴᱤ ᱴᱨᱟᱭᱤᱵᱽᱥ ᱦᱚᱸ ᱵᱟᱝ ᱠᱟᱱᱟ, ᱱᱚᱣᱟ ᱫᱚ ᱠᱚᱢᱵᱟᱭᱤᱱ ᱴᱤ ᱴᱨᱟᱭᱤᱵᱽᱥ ᱮᱱᱰ ᱟᱹᱫᱤᱵᱟᱹᱥᱤ ᱠᱚ ᱛᱟᱞᱟᱨᱮ ᱢᱤᱫᱴᱮᱱ ᱯᱞᱟᱴᱯᱷᱚᱨᱢ ᱠᱚ ᱵᱮᱱᱟᱣ ᱠᱟᱫᱟ, ᱚᱠᱟᱴᱟᱜ ᱯᱞᱟᱴᱯᱷᱚᱨᱢ ᱨᱮ ᱛᱟᱦᱮᱸ ᱠᱟᱛᱮ ᱜᱤᱫᱽᱨᱟᱹ ᱥᱩᱵᱤᱫᱷᱟ, ᱡᱮᱢᱚᱱ ᱱᱮᱥᱱᱮᱞ ᱞᱮᱵᱮᱞ ᱨᱮ ᱪᱟᱢᱯᱤᱭᱟᱱ ᱠᱚ ᱦᱩᱭ ᱫᱟᱲᱮᱭᱟᱜᱼᱟ ᱱᱚᱝᱠᱟᱱᱟᱜ᱾ ᱛᱚ ᱚᱱᱟᱛᱮ ᱜᱚᱵᱷᱚᱨᱱᱢᱮᱱᱴ ᱚᱠᱟᱴᱟᱜ ᱤᱱᱤᱥᱤᱭᱮᱴᱤᱵᱷ ᱮ ᱦᱟᱛᱟᱣ ᱠᱟᱜ, ᱯᱟᱥᱮᱡ ᱵᱚᱱ ᱟᱥᱚᱜᱼᱟ ᱡᱮ ᱱᱚᱣᱟ ᱤᱱᱤᱥᱤᱭᱮᱴᱤᱵᱷ ᱫᱚ ᱢᱚᱡᱽ ᱜᱮᱭᱟ ᱟᱨ ᱟᱵᱚᱨᱮᱱ ᱜᱤᱫᱽᱨᱟᱹ ᱱᱤᱥᱪᱚᱭ ᱠᱮᱨᱤᱭᱟᱨ ᱠᱚ ᱵᱮᱱᱟᱣ ᱫᱟᱲᱮᱭᱟᱜᱼᱟ᱾ ᱟᱥᱟᱢ ᱯᱷᱳᱠᱟᱥ᱾